ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱥᱩᱨᱩᱠᱩᱱᱤ ᱢᱩᱨᱢᱩ᱾ ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱟᱹᱰᱤ ᱫᱤᱱ ᱯᱚᱨᱮ ᱵᱞᱚᱜ ᱟᱹᱜᱩ ᱠᱟᱛᱮᱧ ᱦᱮᱡ ᱟᱠᱟᱱᱟ᱾ ᱛᱚ ᱴᱷᱤᱠ ᱜᱮᱭᱟ, ᱚᱱᱮ ᱚᱱᱟ ᱨᱤᱡᱤᱱ ᱢᱮᱱᱟᱜᱼᱟ, ᱛᱟᱭᱚᱢ ᱛᱮᱯᱮ ᱵᱟᱲᱟᱭ ᱧᱟᱢ ᱫᱟᱲᱮᱭᱟᱜᱼᱟ᱾ ᱟᱨ ᱱᱤᱛᱚᱜ ᱫᱚ ᱢᱤᱱᱟᱹᱧᱟ ᱥᱴᱮᱥᱚᱱ ᱨᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱞᱟᱣ ᱦᱩᱭᱩᱜ ᱠᱟᱱᱟ᱾ ᱟᱨ ᱱᱚᱣᱟ ᱫᱤᱥᱚᱢ ᱵᱟᱹᱜᱤᱭᱟᱜ ᱦᱩᱭᱩᱜ ᱠᱟᱱᱟ᱾ ᱟᱨ ᱥᱟᱹᱨᱤ ᱱᱚᱣᱟ ᱫᱤᱥᱚᱢ ᱥᱟᱞᱟᱜ ᱟᱹᱰᱤ ᱜᱟᱱ ᱢᱟᱱᱮ ᱟᱴᱟᱪ ᱛᱟᱦᱮᱸ ᱠᱟᱱᱟ, ᱟᱹᱰᱤ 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 ᱟᱴᱟᱪ ᱛᱟᱦᱮᱸ ᱠᱟᱱᱟ, ᱢᱟᱱᱮ 5 ᱵᱚᱪᱷᱚᱨ ᱨᱮᱱᱟᱜ ᱟᱴᱟᱪ, ᱢᱟᱱᱮ ᱚᱱᱟ ᱫᱚ ᱟᱹᱰᱤ ᱠᱚᱢ ᱡᱤᱱᱤᱥ ᱦᱚᱸ ᱵᱟᱝ ᱠᱟᱱᱟ᱾ ᱛᱚ ᱴᱷᱤᱠ ᱜᱮᱭᱟ, ᱟᱫᱚᱢ ᱪᱤᱠᱟᱹᱭᱟ? ᱚᱱᱠᱟᱜᱮ ᱫᱩᱠ ᱵᱩᱡᱷᱟᱹᱜ ᱠᱟᱱ ᱜᱮᱭᱟ᱾ ᱟᱫᱚ ᱪᱟᱞᱟᱣ ᱜᱮ ᱦᱩᱭᱩᱜ ᱛᱟᱞᱮᱭᱟ, ᱚᱱᱟᱜᱮ᱾ ᱚᱱᱟ ᱥᱴᱮᱥᱚᱱ ᱯᱮ ᱧᱮᱞ ᱫᱟᱲᱮᱭᱟᱜ ᱠᱟᱱᱟ᱾ ᱟᱨ ᱚᱠᱟᱛᱤᱧ ᱪᱟᱞᱟᱜ ᱠᱟᱱᱟᱧ ᱫᱮᱠᱷᱟᱣ ᱯᱮᱭᱟ ᱦᱟᱸᱜ᱾ ᱵᱞᱚᱜ ᱨᱮ ᱛᱟᱦᱮᱱ ᱛᱟᱵᱚᱱ ᱯᱮ᱾ ᱟᱨ ᱥᱟᱹᱨᱤᱜᱮ ᱟᱹᱰᱤ ᱫᱤᱱ ᱯᱚᱨᱮ ᱵᱞᱚᱜ ᱤᱧ ᱵᱮᱱᱟᱣ ᱮᱫᱟ ᱛᱚ, ᱥᱟᱯᱳᱨᱴᱤᱧ ᱯᱮ, ᱦᱮᱸ ᱥᱮ? ᱟᱨ ᱛᱤᱱᱟᱹᱜ ᱵᱮᱜᱽ ᱤᱧ ᱤᱫᱤᱭᱮᱫᱟᱧ ᱫᱮᱠᱷᱟᱣ ᱟᱯᱮ ᱠᱟᱱᱟ᱾ ᱟᱨ ᱧᱮᱞ ᱯᱮ, ᱦᱟᱱᱮ ᱵᱮᱜᱽ ᱦᱟᱱᱛᱮ ᱱᱟᱛᱮ ᱫᱚᱦᱚ ᱟᱠᱟᱱᱟ᱾ ᱛᱚ ᱱᱚᱜᱼᱚᱭ ᱵᱮᱜᱽ ᱦᱟᱱᱛᱮ ᱱᱟᱛᱮ ᱫᱚᱦᱚ ᱟᱠᱟᱱᱟ᱾ ᱚᱸᱰᱮ ᱴᱨᱚᱞᱤ ᱵᱮᱜᱽ, ᱢᱟᱨᱟᱝ ᱴᱨᱚᱞᱤ ᱵᱮᱜᱽ, ᱤᱱᱟᱹ ᱯᱚᱨᱮ ᱱᱚᱣᱟ ᱦᱩᱰᱤᱧ ᱴᱨᱚᱞᱤ ᱵᱮᱜᱽ, ᱤᱱᱟᱹ ᱯᱚᱨᱮ ᱰᱟᱵᱚᱞ ᱵᱮᱜᱽ, ᱤᱱᱟᱹ ᱯᱚᱨᱮ ᱱᱚᱣᱟ ᱢᱤᱫᱴᱮᱱ ᱮᱢᱱᱤ ᱵᱮᱜᱽ, ᱟᱨ ᱦᱟᱸᱰᱮ ᱢᱤᱫᱴᱮᱱ ᱵᱮᱜᱽ, ᱦᱟᱸᱰᱮ ᱢᱤᱫᱴᱮᱱ ᱵᱮᱜᱽ, ᱵᱟᱥ ᱱᱤᱱᱟᱹᱜ ᱜᱮ᱾ ᱟᱨ ᱢᱤᱫᱴᱮᱱ ᱞᱮᱯᱴᱚᱯ ᱵᱮᱜᱽ ᱱᱟᱦᱟᱜ᱾ ᱩᱱᱟᱹᱜ ᱜᱟᱱ ᱥᱟᱢᱟᱱ ᱛᱮᱫᱚᱢ ᱵᱩᱡᱷᱟᱹᱜ ᱠᱟᱱᱟ ᱡᱮ ᱵᱟᱝᱟ, ᱫᱤᱥᱚᱢᱤᱧ ᱵᱟᱹᱜᱤᱭᱟᱜ ᱠᱟᱱᱟ, ᱫᱤᱥᱚᱢᱤᱧ ᱵᱟᱹᱜᱤᱭᱟᱜ ᱠᱟᱱᱟ᱾ ᱟᱫᱚ ᱚᱠᱟ ᱫᱤᱥᱚᱢᱤᱧ ᱵᱟᱹᱜᱤᱭᱟᱜ ᱠᱟᱱᱟ? ᱡᱟᱦᱟᱸᱭ ᱤᱧᱟᱹᱜ ᱵᱞᱚᱜ ᱯᱮ ᱧᱮᱞ ᱜᱮᱭᱟ ᱛᱚ ᱴᱷᱤᱠᱟᱹ ᱫᱟᱲᱮᱭᱟᱜᱼᱟ ᱯᱮ᱾ ᱱᱚᱰᱮ ᱤᱧᱟᱹᱜ ᱵᱮᱜᱽ ᱨᱮᱱᱟᱜ ᱪᱮᱱ ᱠᱷᱟᱨᱟᱯ ᱠᱟᱱ ᱛᱟᱦᱮᱱᱟ, ᱛᱚ ᱚᱱᱟ ᱪᱮᱱ ᱜᱤᱧ ᱞᱟᱜᱟᱣ ᱦᱚᱪᱚᱭᱮᱫ ᱛᱟᱦᱮᱱᱟ᱾ ᱱᱚᱜᱼᱚᱭ ᱛᱟᱨᱟ ᱤᱧᱟᱹᱜ ᱞᱟᱜᱮᱡᱽ ᱠᱚ, ᱟᱨ ᱱᱚᱰᱮ ᱞᱤᱧ ᱫᱩᱲᱩᱵ ᱟᱠᱟᱱᱟ ᱤᱧ ᱟᱨ ᱥᱚᱨᱢᱤᱞᱟ ᱛᱤᱞᱤᱧ᱾ ᱱᱚᱜᱼᱚᱭ ᱛᱟᱨᱟ ᱥᱚᱨᱢᱤᱞᱟ ᱟᱨ ᱤᱧ᱾ ᱛᱚ ᱦᱟᱭ ᱜᱟᱛᱮ ᱠᱚ, ᱛᱚ ᱱᱤᱛᱚᱜ ᱱᱟᱦᱟᱜ ᱦᱟᱣᱲᱟ ᱥᱮᱴᱮᱨᱚᱜ ᱞᱟᱹᱜᱤᱫ᱾ ᱛᱚ ᱴᱷᱤᱠ ᱜᱮᱭᱟ, ᱛᱟᱦᱚᱞᱮ ᱦᱟᱣᱲᱟ ᱥᱮᱴᱮᱨ ᱮᱱ ᱜᱮ᱾ ᱟᱨ ᱞᱮᱴ ᱠᱟᱫᱟᱭ, 10 ᱢᱤᱱᱤᱴ ᱜᱟᱱ ᱞᱮᱴ ᱠᱟᱫᱟᱭ᱾ ᱟᱨ ᱱᱚᱛᱮᱧ ᱛᱤᱸᱜᱩ ᱟᱠᱟᱱᱟ, ᱱᱚᱰᱮ ᱦᱟᱣᱟ ᱵᱟᱡᱟᱜ ᱠᱟᱱᱟ ᱥᱮ ᱱᱚᱛᱮ ᱠᱷᱚᱱ, ᱱᱚᱛᱮ ᱡᱚᱠᱷᱚᱱ ᱦᱟᱣᱟ ᱵᱟᱡᱟᱜ ᱠᱟᱱᱟ ᱥᱮ, ᱚᱱᱟᱛᱮ ᱱᱚᱰᱮᱧ ᱛᱤᱸᱜᱩ ᱟᱠᱟᱱᱟ, ᱵᱮᱥᱤᱧ ᱵᱩᱡᱷᱟᱹᱣᱮᱫᱼᱟ᱾ ᱟᱨ ᱥᱩᱨᱢᱤᱞᱟ ᱫᱚ ᱦᱟᱱᱛᱮ ᱫᱩᱲᱩᱵ ᱟᱠᱟᱱᱟᱭ ᱚᱸᱰᱮ, ᱟᱨ ᱢᱤᱫᱴᱟᱝ ᱜᱟᱛᱮ ᱫᱚ ᱢᱮᱱᱟᱭᱟ ᱱᱟᱦᱟᱜ᱾ ᱟᱨ ᱵᱮᱥ ᱠᱚᱨᱮ ᱱᱚᱛᱮ ᱞᱤᱧ ᱟᱬᱜᱚ ᱟᱠᱟᱫᱟ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱮᱠᱷᱟᱣ ᱟᱯᱮᱭᱟᱹᱧ ᱱᱟᱦᱟᱜ᱾ ᱛᱚ ᱯᱷᱟᱭᱱᱟᱞᱤ ᱦᱟᱣᱲᱟ ᱞᱮ ᱥᱮᱴᱮᱨ ᱟᱠᱟᱱᱟ᱾ ᱟᱨ ᱱᱤᱛᱚᱜ ᱥᱩᱨᱢᱤᱞᱟ ᱟᱨ ᱱᱚᱰᱮ ᱯᱮ ᱧᱮᱞ ᱫᱟᱲᱮᱭᱟᱜ ᱠᱟᱱᱟ ᱦᱟᱣᱲᱟ ᱵᱨᱤᱡᱽ᱾ ᱟᱨ ᱱᱤᱛᱚᱜ ᱱᱟᱦᱟᱜ ᱪᱟᱞᱟᱜ ᱠᱟᱱᱟᱞᱮ, ᱫᱟᱜ ᱡᱟᱦᱟᱡᱽ ᱛᱮᱞᱮ ᱯᱟᱨᱚᱢᱚᱜᱼᱟ ᱟᱹᱰᱤ ᱥᱟᱺᱜᱤᱧ ᱫᱤᱥᱚᱢ᱾ ᱴᱷᱤᱠ ᱜᱮᱭᱟ, ᱟᱯᱮ ᱦᱚᱸ ᱤᱧ ᱥᱟᱶᱛᱮ ᱪᱟᱞᱟᱜ ᱯᱮ᱾ ᱯᱷᱳᱱ ᱡᱳᱨ ᱫᱷᱟᱨᱟ ᱤᱧ ᱥᱟᱵ ᱟᱠᱟᱫᱟ, ᱯᱷᱳᱱ ᱱᱚᱰᱮ ᱠᱩᱢᱵᱽᱲᱩᱭ ᱜᱮᱭᱟ ᱠᱚ, ᱚᱱᱟ ᱠᱷᱟᱹᱛᱤᱨ᱾ ᱛᱚ ᱴᱷᱤᱠ ᱜᱮᱭᱟ, ᱢᱟᱲᱟᱝ ᱫᱮᱡ ᱞᱮᱱ ᱜᱮᱞᱮ᱾ ᱯᱷᱟᱭᱱᱟᱞᱤ ᱱᱤᱛᱚᱜ ᱞᱮ ᱫᱮᱡ ᱟᱠᱟᱱᱟ ᱫᱟᱜ ᱡᱟᱦᱟᱡᱽ ᱨᱮ ᱟᱨ ᱪᱟᱞᱟᱜ ᱠᱟᱱᱟᱞᱮ᱾ ᱟᱨ ᱥᱚᱨᱢᱤᱞᱟ ᱵᱟᱠᱷᱨᱟ ᱫᱚ ᱯᱳᱭᱞᱳ, ᱦᱮᱸ, ᱯᱳᱭᱞᱳ ᱥᱮ ᱵᱟᱠᱷᱨᱟ ᱟᱢ ᱛᱮᱠᱚ ᱥᱚᱨᱢᱤᱞᱟ ᱵᱟᱠᱷᱨᱟ ᱯᱳᱭᱞᱳ ᱜᱮ ᱫᱮᱡᱚᱜ ᱠᱟᱱᱟ᱾ ᱛᱚ ᱯᱚᱨᱮᱛᱮ ᱮᱠᱥᱯᱤᱨᱤᱭᱮᱱᱥ ᱵᱚᱱ ᱠᱩᱞᱤᱭᱮᱭᱟ ᱱᱟᱜ, ᱪᱮᱫ ᱞᱮᱠᱟ ᱵᱩᱡᱷᱟᱹᱣ ᱠᱮᱜᱼᱟ᱾ ᱴᱷᱤᱠ ᱜᱮᱭᱟ, ᱯᱟᱨᱚᱢ ᱞᱮᱱ ᱜᱮᱞᱮ᱾ ᱛᱚ ᱱᱚᱣᱟ ᱫᱟᱜ ᱵᱷᱤᱛᱤᱨ ᱵᱷᱤᱛᱤᱨ ᱛᱮ ᱢᱮᱴᱨᱳ ᱴᱨᱮᱱ ᱵᱟᱠᱷᱨᱟ ᱠᱚ ᱦᱚᱨ ᱠᱚ ᱡᱩᱛ ᱠᱟᱫᱟ᱾ ᱛᱚ ᱚᱱᱟ ᱫᱚ ᱟᱨ ᱢᱤᱫ ᱫᱤᱱ ᱦᱟᱸᱜ ᱪᱟᱞᱟᱣ ᱦᱩᱭᱩᱜᱼᱟ, ᱱᱤᱛᱚᱜ ᱫᱚ ᱵᱟᱝᱟ, ᱚᱸᱰᱮ ᱦᱟᱞᱮ ᱜᱮᱠᱚ ᱥᱴᱟᱨᱴ ᱠᱟᱫᱟ᱾ ᱛᱚ ᱡᱟᱦᱟᱸ ᱛᱤᱥ ᱪᱟᱞᱟᱜ ᱠᱷᱟᱱ ᱫᱮᱠᱷᱟᱣ ᱟᱯᱮᱭᱟᱹᱧ᱾ ᱛᱚ ᱱᱤᱛᱚᱜ ᱫᱚ ᱱᱚᱣᱟ ᱫᱟᱜ ᱡᱟᱦᱟᱡᱽ ᱨᱮᱱᱟᱜ ᱟᱞᱮᱭᱟᱜ ᱧᱮᱞ ᱛᱟᱵᱚᱱ ᱯᱮ᱾ ᱟᱨ ᱚᱸᱰᱮ ᱡᱟᱦᱟᱸ ᱧᱮᱞᱚᱜ ᱠᱟᱱᱟ ᱟᱨᱟᱜᱟᱜ ᱟᱹᱰᱤ ᱢᱟᱨᱟᱝ ᱚᱲᱟᱜ, ᱚᱱᱟ ᱫᱚ ᱦᱩᱭᱩᱜ ᱠᱟᱱᱟ ᱥᱴᱮᱥᱚᱱ, ᱦᱟᱣᱲᱟ ᱥᱴᱮᱥᱚᱱ ᱠᱟᱱᱟ᱾ ᱚᱸᱰᱮ ᱜᱮ ᱵᱮᱜᱽ ᱠᱚᱞᱮ ᱫᱚᱦᱚ ᱟᱠᱟᱫᱟ ᱟᱨ ᱵᱮᱜᱽ ᱫᱚᱦᱚ ᱠᱟᱛᱮ ᱜᱮᱞᱮ ᱫᱟᱬᱟᱱ ᱞᱮ ᱚᱰᱚᱠ ᱟᱠᱟᱱᱟ᱾ ᱛᱚ ᱴᱷᱤᱠ ᱜᱮᱭᱟ, ᱛᱚᱵᱮ ᱢᱟᱲᱟᱝ ᱥᱮᱫ ᱧᱮᱞ ᱛᱟᱵᱚᱱ ᱯᱮ᱾ ᱱᱤᱛᱚᱜ ᱟᱨᱢᱤᱱᱤᱭᱟᱢ ᱜᱷᱟᱴ ᱞᱮ ᱥᱮᱴᱮᱨ ᱮᱱᱟ᱾ ᱟᱨᱢᱤᱱᱤᱭᱟᱢ ᱵᱨᱤᱡᱽ᱾ ᱦᱟᱣᱲᱟ ᱵᱨᱤᱡᱽ᱾ ᱟᱨᱢᱤᱱᱤᱭᱟᱢ ᱜᱷᱟᱴ ᱞᱮ ᱥᱮᱴᱮᱨ ᱠᱟᱱᱟ᱾ ᱛᱚ ᱱᱚᱜᱼᱚᱭ ᱱᱤᱛᱚᱜ ᱪᱮᱫ ᱠᱚ ᱢᱮᱛᱟᱜᱼᱟ? ᱵᱮᱞ ᱫᱟᱜ, ᱵᱮᱞ ᱫᱟᱜ᱾ ᱥᱤᱸᱡᱚ ᱵᱤᱞᱤ ᱫᱟᱜ ᱞᱮ ᱧᱩᱭᱟ᱾ ᱯᱷᱟᱭᱱᱟᱞᱤ ᱟᱞᱮ ᱫᱚ ᱱᱤᱛᱚᱜ ᱵᱚᱲᱚ ᱵᱟᱡᱟᱨ ᱞᱮ ᱢᱮᱱᱟᱜ ᱞᱮᱭᱟ, ᱢᱟᱨᱠᱮᱴ ᱨᱮ, ᱚᱸᱰᱮ ᱞᱮ ᱮᱠᱥᱯᱞᱳᱨ ᱮᱫᱟᱞᱮ ᱟᱨ ᱠᱤᱪᱷᱩ ᱵᱟᱯᱞᱟ ᱥᱚᱯᱤᱝ ᱦᱚᱸ ᱦᱩᱭᱩᱜ ᱠᱟᱱᱟ᱾ ᱛᱚ ᱴᱷᱤᱠ ᱜᱮᱭᱟ, ᱟᱨ ᱚᱠᱚᱭ ᱵᱟᱯᱞᱟ ᱦᱩᱭᱩᱜ ᱠᱟᱱᱟ ᱚᱱᱟ ᱫᱚ ᱛᱟᱭᱱᱚᱢ ᱫᱟᱨᱟᱢ ᱯᱮ ᱵᱟᱲᱟᱭ ᱫᱟᱲᱮᱭᱟᱜᱼᱟ᱾ ᱛᱚ ᱱᱤᱛᱚᱜ ᱢᱤᱫᱴᱮᱱ ᱞᱮᱦᱮᱝᱜᱟᱧ ᱦᱟᱛᱟᱣ ᱮᱫᱟ, ᱛᱚ ᱚᱱᱟᱧ ᱴᱨᱟᱭ ᱵᱟᱲᱟᱭᱮᱫ ᱛᱟᱦᱮᱱᱟ᱾ ᱛᱚ ᱚᱠᱟᱴᱟᱜ ᱞᱮᱦᱮᱝᱜᱟᱧ ᱦᱟᱛᱟᱣ ᱠᱮᱫᱟ ᱚᱱᱟ ᱫᱚ ᱛᱟᱭᱚᱢ ᱵᱷᱤᱰᱤᱭᱳ ᱨᱮᱯᱮ ᱧᱮᱞ ᱧᱟᱢᱟ᱾ ᱵᱞᱟᱣᱩᱡᱽ ᱦᱚᱸ ᱧᱟᱢᱚᱜ ᱜᱮᱭᱟ ᱠᱚᱢ ᱨᱮᱴ ᱛᱮ᱾ ᱢᱟᱲᱟᱝ ᱞᱮ ᱦᱟᱛᱟᱣ ᱠᱮᱜᱼᱟ ᱞᱮ ᱞᱮᱦᱮᱝᱜᱟ᱾ ᱟᱞᱮᱭᱟᱜ ᱞᱟᱧᱪ ᱫᱚ ᱱᱚᱜᱼᱚᱭ ᱫᱟᱠᱟ, ᱫᱟᱹᱞ, ᱟᱹᱞᱩ ᱥᱤᱯᱤ, ᱱᱚᱣᱟ ᱫᱚ ᱪᱮᱫ ᱪᱚᱝ ᱩᱛᱩ ᱟᱨ ᱟᱹᱞᱩ ᱵᱷᱟᱡᱟ ᱟᱨ ᱯᱮᱸᱭᱟᱡᱽ᱾ ᱱᱚᱛᱮ ᱱᱚᱰᱮ ᱥᱚᱵᱽᱡᱤ ᱞᱮ ᱡᱚᱢᱮᱫ ᱞᱮᱠᱟ᱾ ᱟᱨ ᱱᱤᱛᱚᱜ ᱫᱚ ᱫᱷᱚᱨᱢᱚᱛᱚᱞᱟ ᱞᱮ ᱪᱟᱞᱟᱜ ᱠᱟᱱᱟ᱾ ᱟᱹᱰᱤ ᱜᱟᱱ ᱞᱟᱸᱜᱟ ᱟᱠᱟᱱᱟᱞᱮ᱾ ᱱᱚᱛᱮ ᱨᱮ ᱵᱟᱥ ᱨᱮᱞᱮ ᱫᱮᱡ ᱟᱠᱟᱱᱟ᱾ ᱦᱟᱣᱲᱟ ᱠᱷᱚᱱ ᱵᱮᱥ ᱛᱮᱜᱮ ᱞᱮ ᱢᱟᱨᱠᱮᱴᱤᱝ ᱵᱟᱲᱟ ᱠᱮᱫᱟ, ᱟᱹᱰᱤ ᱠᱩᱥᱤ ᱨᱟᱹᱥᱠᱟᱹ ᱜᱮᱞᱮ ᱛᱟᱦᱮᱸ ᱠᱟᱱᱟ᱾ ᱟᱨ ᱛᱟᱞᱟᱨᱮ ᱮᱢᱚᱱ ᱢᱤᱫᱴᱮᱱ ᱜᱷᱚᱴᱚᱱᱟ ᱜᱷᱚᱴᱟᱣ ᱮᱱᱟ, ᱡᱟᱦᱟᱸ ᱫᱚ ᱞᱟᱹᱭᱛᱮ ᱱᱤᱛᱚᱜ ᱵᱟᱝ ᱢᱩᱪᱟᱹᱫᱚᱜᱼᱟ᱾ ᱛᱚ ᱚᱱᱟ ᱵᱟᱠᱷᱨᱟ ᱱᱮᱠᱥᱴ ᱵᱷᱤᱰᱤᱭᱳ ᱧᱮᱞ ᱛᱟᱵᱚᱱ ᱯᱮ᱾ ᱟᱨ ᱪᱮᱫ ᱤᱧ ᱞᱟᱹᱭᱟ, ᱵᱟᱭ ᱵᱟᱭ᱾